ᱪᱟᱵᱟᱭᱮᱱᱟ᱾ ᱤᱧ ᱟᱭᱳ? ᱦᱳᱭ, ᱤᱧ ᱢᱟ ᱟᱢ ᱟᱭᱳᱧ ᱦᱚᱦᱚ ᱟᱫᱮᱭᱟ, ᱭᱳ ᱭᱳ ᱟᱛᱮᱱ, ᱟᱢ ᱫᱚ ᱚᱠᱟᱢ ᱯᱤᱰᱜᱟᱹᱣ ᱦᱮᱡ ᱮᱱᱟ? ᱟᱢ ᱟᱭᱳ ᱫᱚ ᱚᱠᱟᱭᱮᱱᱟ? ᱤᱧ ᱟᱭᱳ ᱫᱚ, ᱩᱱᱤ ᱫᱚ ᱵᱩᱞ ᱜᱩᱲᱫᱟᱹᱣ ᱟᱠᱟᱱᱟᱭ᱾ ᱟᱹᱰᱤ ᱠᱚᱨᱮ ᱫᱟᱜ ᱠᱟᱱ ᱫᱚ᱾ ᱟᱪᱪᱷᱟ, ᱟᱹᱰᱤ ᱟᱸᱴ ᱫᱟᱜ ᱛᱮᱛᱟᱝ ᱠᱟᱫᱤᱧᱟ, ᱠᱟᱹᱴᱤᱡ ᱫᱟᱜ ᱯᱮ ᱮᱢᱚᱜᱼᱟ? ᱫᱟᱜ? ᱦᱳᱭ᱾ ᱯᱩᱭᱥᱟᱹ ᱞᱟᱜᱟᱜᱼᱟ᱾ ᱵᱟᱵᱟ ᱨᱮ, ᱯᱩᱭᱥᱟᱹ ᱟᱛᱮᱱ ᱪᱮ ᱟᱢ ᱫᱟᱜ ᱮᱢ ᱧᱩᱭᱟ? ᱯᱩᱭᱥᱟᱹ ᱟᱛᱮᱱ ᱠᱷᱟᱱ ᱢᱟ ᱵᱚᱞ ᱜᱚᱰᱟ ᱨᱮᱜᱮ ᱦᱩᱱᱟᱹᱝ ᱤᱧ ᱮᱢᱟᱫᱟ᱾ ᱢᱟᱱᱮ, ᱵᱟᱝᱜᱮ, ᱯᱷᱨᱤ ᱫᱟᱜ ᱜᱮ ᱦᱩᱱᱟᱹᱝᱚᱜ᱾ ᱴᱷᱤᱠ ᱜᱮᱭᱟ ᱛᱚᱵᱮ, ᱱᱤᱛ ᱜᱮ ᱥᱮᱱ ᱠᱟᱛᱮᱧ ᱟᱹᱜᱩᱣᱟᱢ ᱠᱟᱱᱟ, ᱦᱳᱭ᱾ ᱦᱟᱯᱮ, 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 ᱱᱟᱥᱮᱱᱟᱜ ᱟᱸᱡᱚᱢ ᱞᱮᱢ᱾ ᱢᱟᱱᱮ ᱠᱟᱛᱷᱟ ᱦᱩᱭᱩᱜ ᱠᱟᱱᱟ, ᱪᱮᱫ? ᱵᱮᱨᱮᱞ ᱫᱟᱜ ᱫᱚ ᱵᱟᱝᱟ, ᱟᱫᱚ? ᱦᱟᱱᱟ ᱫᱟᱜ ᱦᱩᱱᱟᱹᱝ᱾ ᱦᱮᱸ? ᱦᱟᱱᱟ ᱫᱟᱜ᱾ ᱦᱟᱱᱟ ᱫᱟᱜ ᱢᱟᱱᱮ, ᱪᱮᱫ ᱫᱟᱜ ᱢᱟᱥᱮ? ᱡᱚᱡᱚ ᱦᱟᱺᱰᱤ ᱛᱮᱱᱟᱜ ᱨᱮᱦᱚᱸ ᱜᱟᱱᱚᱜ ᱜᱮᱭᱟ᱾ ᱚ᱾ ᱦᱳᱭ᱾ ᱟᱫᱚ ᱱᱚᱰᱮ ᱛᱚᱜᱚᱡ ᱮᱢ ᱦᱮᱡ ᱟᱠᱟᱱᱟ᱾ ᱟᱢ ᱢᱟ ᱯᱟᱨᱟᱢ ᱞᱟᱹᱴᱤᱡ ᱜᱮᱭᱟ, ᱚᱠᱟ ᱵᱚᱞ ᱯᱩᱲᱤ ᱠᱷᱚᱱᱮᱢ ᱫᱟᱹᱲ ᱦᱮᱡ ᱟᱠᱟᱱᱟ? ᱚᱸᱰᱮ ᱫᱚ ᱵᱟᱝ ᱡᱩᱴᱟᱹᱣ ᱢᱮᱭᱟ ᱵᱟ? ᱡᱩᱴᱟᱹᱣ ᱫᱚ ᱡᱩᱴᱟᱹᱣ ᱟᱹᱫᱤᱧ ᱜᱮ ᱛᱟᱦᱮᱱ ᱫᱚ, ᱢᱟᱱᱮ ᱠᱟᱛᱷᱟ ᱦᱩᱭᱩᱜ ᱠᱟᱱᱟ, ᱚᱸᱰᱮ ᱡᱚᱛᱚ ᱯᱩᱭᱥᱟᱹ ᱢᱟᱞ᱾ ᱟᱫᱚᱧ ᱢᱮᱱᱮᱭᱟ, ᱡᱟᱦᱟᱸᱭ ᱚᱲᱟᱜ ᱜᱤᱧ ᱵᱚᱞᱚᱱᱟ, ᱮᱸᱜᱟᱛᱮ ᱯᱷᱤᱨᱤ ᱛᱤᱧ ᱢᱟᱨᱟᱣ ᱛᱚᱨᱟ ᱡᱚᱝᱟᱜᱼᱟ᱾ ᱢᱮᱱᱟᱜ ᱠᱷᱟᱱ ᱦᱩᱱᱟᱹᱝ ᱠᱟᱹᱴᱤᱡ ᱮᱢ ᱟᱹᱜᱩ ᱧᱚᱜ ᱟᱹᱧᱟ᱾ ᱢᱮᱱᱟᱜ ᱜᱮᱭᱟ, ᱪᱚᱞᱚ ᱵᱷᱤᱛᱤᱨ ᱥᱮᱱ ᱜᱮ᱾ ᱵᱟᱝᱟ, ᱵᱟᱝᱟ, ᱟᱹᱰᱤ ᱟᱸᱴᱮᱢ ᱵᱤᱞᱚᱢ ᱜᱚᱫᱤᱧᱟ, ᱵᱷᱤᱛᱤᱨ ᱥᱮᱱ ᱨᱮᱫᱚ ᱵᱟᱹᱧ ᱪᱚᱲᱟᱣᱟ᱾ ᱚ᱾ ᱱᱚᱛᱮ ᱨᱮᱜᱮ ᱦᱩᱱᱟᱹᱝ᱾ ᱚᱰᱚᱠ ᱵᱚᱞᱚᱱ ᱛᱮᱫᱚ ᱛᱤᱱᱟᱹᱜ ᱮᱢ ᱜᱷᱟᱹᱲᱤᱡᱚᱜ ᱠᱟᱱᱟ? ᱡᱩᱫᱤ ᱵᱟᱝ ᱜᱷᱟᱹᱲᱤᱡᱟ, ᱮᱱᱠᱷᱟᱱ ᱫᱚ ᱫᱮᱞᱟ ᱛᱚᱵᱮ ᱵᱷᱤᱛᱤᱨ ᱥᱮᱱ ᱨᱮᱜᱮ ᱞᱟᱝ ᱮᱢᱟ ᱟᱫᱚ᱾ ᱪᱚᱞᱚ᱾